ᱱᱩᱠᱩ ᱠᱚᱨᱳᱱᱟ ᱵᱷᱟᱭᱨᱟᱥ ᱵᱷᱚᱵᱤᱥᱥᱚᱛ ᱨᱮ ᱵᱷᱟᱨᱚᱛᱤᱭᱚ ᱴᱟᱠᱟ ᱯᱚᱭᱥᱟ ᱟᱨ ᱵᱮᱵᱽᱥᱟ ᱵᱟণᱤᱡᱽᱡᱚ ᱩᱯᱚᱨ ᱨᱮ ᱪᱮᱫ ᱯᱨᱚᱵᱷᱟᱵᱽ ᱮ ᱜᱤᱰᱤ ᱫᱟᱲᱮᱭᱟᱜᱼᱟ? ᱛᱚ ᱜᱟᱭᱤᱥ, ᱱᱤᱭᱟᱹ ᱪᱮᱱᱮᱞ ᱨᱮ ᱡᱟᱦᱟᱸᱭ ᱯᱮ ᱱᱟᱣᱟ ᱜᱮ ᱛᱟᱵᱚᱱᱟ, ᱛᱚ ᱚᱵᱚᱥᱥᱳᱭ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱚᱵᱚᱥᱥᱳᱭ ᱯᱨᱮᱥ ᱛᱟᱵᱚᱱ ᱯᱮ ᱟᱨ ᱱᱤᱭᱟᱹ ᱵᱷᱤᱰᱤᱭᱳ ᱡᱟᱹᱥᱛᱤ ᱥᱮ ᱡᱟᱹᱥᱛᱤ ᱥᱮᱭᱟᱨ ᱛᱟᱵᱚᱱ ᱯᱮ ᱟᱨ ᱠᱚᱢᱮᱱᱴ ᱤᱢᱟᱹᱧ ᱛᱟᱵᱚᱱ ᱯᱮ ᱟᱨ ᱞᱟᱥᱴ ᱨᱮ ᱚᱵᱚᱥᱥᱳᱭ ᱞᱟᱭᱤᱠ᱾ ᱤᱧ ᱥᱚᱯᱚᱱ ᱥᱚᱨᱮᱱ, ᱱᱤᱭᱟᱹ ᱤᱭᱩᱴᱤᱭᱩᱵ ᱪᱮᱱᱮᱞ ᱨᱮ ᱡᱚᱛᱚ ᱦᱚᱲ ᱥᱣᱟᱜᱚᱛ ᱮᱢᱟᱵᱚᱱ ᱠᱟᱱᱟ᱾ ᱛᱚ ᱪᱚᱞᱚ ᱥᱩᱨᱩ ᱠᱟᱜ ᱞᱮᱜᱮ ᱵᱚᱱ᱾ ᱱᱩᱠᱩ ᱵᱷᱟᱭᱨᱟᱥ ᱟᱵᱚ ᱵᱷᱟᱨᱚᱛ ᱫᱤᱥᱚᱢ ᱨᱮ ᱵᱷᱚᱵᱤᱥᱥᱚᱛ ᱨᱮ ᱵᱷᱟᱨᱚᱛᱤᱭᱚ ᱚᱨᱛᱷᱚᱱᱤᱛᱤ ᱚᱨᱛᱷᱟᱛ ᱴᱟᱠᱟ ᱯᱚᱭᱥᱟ ᱟᱨ ᱵᱮᱵᱽᱥᱟ ᱵᱟণᱤᱡᱽᱡᱚ ᱩᱯᱚᱨ ᱨᱮ ᱟᱹᱰᱤ ᱞᱟᱹᱴᱩ ᱯᱨᱚᱵᱷᱟᱵᱽ ᱮ ᱜᱤᱰᱤᱭᱟ᱾ ᱚᱱᱟ ᱞᱟᱦᱟ ᱨᱮᱵᱚᱱ ᱧᱮᱞ ᱠᱟᱜ ᱞᱮᱜᱮ, ᱱᱤᱛᱚᱜ ᱦᱟᱹᱵᱤᱡ ᱛᱮ ᱱᱩᱠᱩ ᱠᱚᱨᱳᱱᱟ ᱵᱷᱟᱭᱨᱟᱥᱟᱜ ᱨᱤᱯᱳᱨᱴ ᱪᱮᱫ ᱞᱮᱠᱟ, ᱛᱤᱱᱟᱹᱜ ᱜᱟᱱ ᱚᱠᱟ ᱠᱚᱨᱮ ᱪᱮᱫ ᱪᱤᱠᱟᱹᱣ ᱠᱟᱱᱟ, ᱮᱵᱚᱝ ᱱᱤᱛᱚᱜ ᱦᱟᱹᱵᱤᱡ ᱛᱮ ᱥᱚᱨᱠᱟᱨ ᱟᱵᱚ ᱵᱟᱠᱷᱨᱟ ᱪᱮᱫ ᱠᱚ ᱪᱤᱠᱟᱹᱣ ᱠᱟᱱᱟ᱾ भारत में संक्रमण के मामले 147 से 1000 तक पहुंचने में 12 दिन लगे। ब्रिटेन में 12 दिन में मामले 164 से बढ़कर 2600 हो गए थे। फ्रांस में इन्हीं 12 दिनों में मामले 191 से बढ़कर लगभग 4500 तक पहुंच गए। इटली में 12 दिनों में कोरोना वायरस के मामले 155 से बढ़कर करीब 4600 तक पहुंच गए। दक्षिण कोरिया में 111 से बढ़कर 5100 तक पहुंच गए और अमेरिका में 159 से बढ़कर 6300 तक पहुंच गए 12 दिनों के अंदर। स्पेन में 12 दिन में ये मामले 165 से बढ़कर करीब 8000 तक पहुंच गए। ये विकसित देशों का हाल है, जहां संसाधन बहुत हैं, पैसा बहुत है, इसके बावजूद वो संक्रमण की इस गति को काबू में नहीं कर पाए, रोक नहीं पाए। लेकिन भारत अपने संयम और संकल्प से कोरोना संक्रमण के सामने स्पीड ब्रेकर की तरह अभी तक डटे रहने में कामयाब रहा है। ᱦᱮᱸ ᱵᱚᱭᱦᱟ, ᱧᱮᱞ ᱠᱮᱫᱟ ᱵᱚᱱ ᱱᱤᱛᱚᱜ ᱦᱟᱹᱵᱤᱡ ᱛᱮ ᱵᱷᱟᱨᱚᱛ ᱥᱚᱨᱠᱟᱨ ᱟᱵᱚᱣᱟᱜ ᱜᱚᱲᱚ ᱫᱟᱲᱮ ᱛᱮ ᱟᱭᱢᱟ ᱜᱮ ᱪᱤᱠᱟᱹᱣ ᱠᱟᱫᱟ ᱮᱵᱚᱝ ᱵᱷᱚᱵᱤᱥᱥᱚᱛ ᱨᱮ ᱟᱭᱢᱟ ᱜᱮ ᱪᱤᱠᱟᱹᱭᱟ᱾ ᱡᱮᱵᱷᱟᱵᱮ ᱟᱵᱚ ᱱᱤᱛᱚᱜ ᱞᱚᱠᱰᱟᱣᱩᱱ ᱵᱚᱱ ᱢᱟᱱᱟᱣ ᱮᱫᱟ, ᱱᱤᱭᱟᱹ ᱵᱷᱟᱵᱮ ᱡᱩᱫᱤ ᱵᱚᱱ ᱢᱟᱱᱟᱣ ᱤᱫᱤ ᱞᱮᱠᱷᱟᱡ, ᱛᱟᱦᱚᱞᱮ ᱵᱷᱚᱵᱤᱥᱥᱚᱛ ᱨᱮ ᱟᱹᱰᱤ ᱩᱥᱟᱹᱨᱟ ᱵᱚᱱ ᱱᱤᱭᱟᱹ ᱞᱚᱠᱰᱟᱣᱩᱱ ᱨᱮᱵᱚᱱ ᱥᱟᱠᱥᱮᱥᱚᱜᱼᱟ᱾ ᱚᱨᱛᱷᱟᱛ ᱱᱩᱠᱩ ᱠᱚᱨᱳᱱᱟ ᱵᱷᱟᱭᱨᱟᱥ ᱞᱟᱜᱟ ᱵᱟᱠᱷᱨᱟ ᱛᱮᱵᱚᱱ ᱥᱟᱠᱥᱮᱥᱚᱜᱼᱟ᱾ ᱮᱵᱚᱝ ᱡᱟᱦᱟᱸᱭ ᱠᱚ ᱞᱚᱠᱰᱟᱣᱩᱱ ᱵᱟᱠᱚ ᱢᱟᱱᱟᱣ ᱮᱫᱟ, ᱩᱱᱠᱩ ᱵᱚᱱ ᱵᱩᱡᱷᱟᱹᱣ ᱠᱚᱣᱟ ᱡᱟᱛᱮ ᱞᱚᱠᱰᱟᱣᱩᱱ ᱠᱚ ᱢᱟᱱᱟᱣ ᱮᱵᱚᱝ ᱡᱟᱛᱮ ᱟᱵᱚ ᱥᱚᱸᱜᱮ ᱥᱚᱸᱜᱮ ᱛᱮ ᱥᱚᱨᱠᱟᱨ ᱵᱚᱱ ᱜᱚᱲᱚ ᱫᱟᱲᱮᱭᱟᱜᱼᱟ᱾ ᱟᱨ ᱡᱩᱫᱤ ᱡᱮᱵᱷᱟᱵᱮ ᱪᱟᱞᱟᱜ ᱠᱟᱱᱟ, ᱱᱤᱭᱟᱹ ᱦᱟᱨᱮ ᱠᱷᱚᱡ ᱡᱩᱫᱤ ᱞᱚᱠᱰᱟᱣᱩᱱ ᱨᱮᱱᱟᱜ ᱨᱤᱯᱳᱨᱴ ᱵᱟᱹᱲᱤᱡ ᱮᱱᱟ, ᱚᱨᱛᱷᱟᱛ ᱞᱚᱠᱰᱟᱣᱩᱱ ᱵᱟᱵᱚᱱ ᱢᱟᱱᱟᱣ ᱤᱫᱤᱭᱟ, ᱛᱟᱦᱚᱞᱮ ᱵᱷᱚᱵᱤᱥᱥᱚᱛ ᱨᱮ ᱪᱮᱫ ᱠᱚ ᱪᱤᱠᱟᱹ ᱫᱟᱲᱮᱭᱟᱜᱼᱟ, ᱪᱚᱞᱚ ᱚᱱᱟ ᱵᱚᱱ ᱵᱟᱲᱟᱭ ᱠᱟᱜ ᱜᱮ ᱛᱷᱚᱲᱟ᱾ भारत में अब तक करीब 38,400 टेस्ट हुए हैं। हर 1000 टेस्ट पर भारत में करीब 27 पॉजिटिव केस मिले हैं, जबकि ब्रिटेन में हर 1000 टेस्ट में 141 पॉजिटिव केस मिले हैं। अमेरिका में यह आंकड़ा 148 है, जर्मनी में 76 और इटली में 215। यानी फिलहाल हमारे यहाँ टेस्ट करने पर औसतन कम पॉजिटिव केस मिल रहे हैं, इसलिए हम ये कह सकते हैं कि अभी भारत संक्रमण की तीसरी स्टेज में नहीं पहुंचा है। लेकिन अगर तीसरी स्टेज में हम पहुंच गए, तब स्थिति काबू से बाहर भी हो सकती है। तीसरे चरण में संक्रमण उन व्यक्तियों में होने लगता है जो ना तो कभी विदेश गए हैं, ना विदेश गए किसी व्यक्ति के संपर्क में आए हैं। इस स्टेज में सोर्स का पता नहीं चलता कि किस से किस को ये संक्रमण फैला है। यानी स्टेज 1 में और 2 में आपको सोर्स का पता चलता है कि आपको ये संक्रमण कहां से लगा है, लेकिन तीसरे चरण में सोर्स का भी पता नहीं चलता और इसीलिए इस पर काबू करना मुश्किल हो जाता है। इस स्टेज में संक्रमण कम्युनिटी लेवल पर होने लगता है। वायरस संक्रमण की चौथी स्टेज भी होती है, जिसमें महामारी फिर किसी के कंट्रोल में नहीं आती। इस स्टेज में यह भी नहीं कहा जा सकता कि महामारी कब और कैसे खत्म होगी। ᱦᱮᱸ ᱯᱷᱨᱮᱱᱰ, ᱵᱷᱚᱵᱤᱥᱥᱚᱛ ᱨᱮ ᱵᱷᱟᱨᱚᱛᱤᱭᱚ ᱚᱨᱛᱷᱚᱱᱤᱛᱤ ᱩᱯᱚᱨ ᱨᱮ ᱟᱹᱰᱤ ᱞᱟᱹᱴᱩ ᱯᱨᱚᱵᱷᱟᱵᱽ ᱜᱤᱰᱤᱭᱟ᱾ ᱚᱞᱨᱮᱰᱤ ᱵᱷᱟᱨᱚᱛᱤᱭᱚ ᱚᱨᱛᱷᱚᱱᱤᱛᱤ ᱩᱯᱚᱨ ᱨᱮ ᱟᱥᱟᱨ ᱜᱤᱰᱤ ᱞᱟᱜᱟᱣ ᱠᱟᱱᱟ᱾ ᱵᱤᱥᱮᱥ ᱠᱟᱭᱛᱮ ᱦᱳᱴᱮᱞ ᱤᱱᱰᱟᱥᱴᱨᱤ, ᱡᱟᱦᱟᱸ ᱫᱚ ᱦᱳᱴᱮᱞ ᱢᱮᱱᱮᱡᱽᱢᱮᱱᱴ ᱩᱯᱚᱨ ᱨᱮ ᱟᱹᱰᱤ ᱞᱟᱹᱴᱩ ᱟᱥᱟᱨ ᱧᱮᱞ ᱧᱟᱢᱚᱜ ᱥᱮᱫ ᱪᱟᱞᱟᱜ ᱠᱟᱱᱟ᱾ ᱱᱤᱛᱚᱜ ᱞᱟᱜᱽᱵᱷᱟᱜᱽ 98% ᱦᱳᱴᱮᱞ ᱵᱚᱱᱫᱚᱜ ᱥᱮᱫ ᱪᱟᱞᱟᱜ ᱠᱟᱱᱟ, ᱢᱟᱱᱮ ᱥᱤᱞ ᱦᱩᱭᱩᱜ ᱥᱮᱫ ᱪᱟᱞᱟᱜ ᱠᱟᱱᱟ᱾ ᱵᱷᱚᱵᱤᱥᱥᱚᱛ ᱨᱮ ᱱᱤᱭᱟᱹ ᱤᱱᱰᱟᱥᱴᱨᱤ ᱵᱷᱟᱨᱚᱛᱤᱭᱚ ᱤᱠᱳᱱᱚᱢᱤᱠᱥ ᱩᱯᱚᱨ ᱨᱮ ᱟᱹᱰᱤ ᱞᱟᱹᱴᱩ ᱱᱮᱜᱮᱴᱤᱵᱷ ᱯᱨᱚᱵᱷᱟᱵᱽ ᱮ ᱜᱤᱰᱤᱭᱟ᱾ दुनिया के दूसरे देशों के मुकाबले भारत ने कोरोना वायरस के संक्रमण को फैलने अभी तक नहीं दिया है। भारत में अब तक करीब 1300 लोग संक्रमित पाए गए हैं। इस समय का जो आंकड़ा है, वो है लगभग 1300 लोग पूरे देश में। करीब 32 लोगों की जान अब तक हमारे देश में गई है। देश के होटल उद्योग को भी कोरोना वायरस से बड़ा नुकसान हो रहा है। होटल्स के कमरों की बुकिंग कैंसिल होने का सिलसिला लगातार जारी है और नई बुकिंग पूरी तरह ठप है। ᱦᱮᱸ ᱯᱷᱨᱮᱱᱰ, ᱠᱷᱟᱹᱞᱤ ᱦᱳᱴᱮᱞ ᱤᱱᱰᱟᱥᱴᱨᱤ ᱫᱚ ᱵᱟᱝ, ᱚᱱᱟ ᱥᱚᱸᱜᱮ ᱥᱚᱸᱜᱮ ᱛᱮ ᱴᱩᱨᱤᱡᱚᱢ ᱤᱱᱰᱟᱥᱴᱨᱤ ᱩᱯᱚᱨ ᱨᱮᱦᱚᱸ ᱟᱹᱰᱤ ᱞᱟᱹᱴᱩ ᱱᱮᱜᱮᱴᱤᱵᱷ ᱯᱨᱚᱵᱷᱟᱵᱽ ᱮ ᱜᱤᱰᱤ ᱟᱠᱟᱫᱟ᱾ ᱱᱤᱛᱚᱜ ᱧᱮᱞ ᱧᱟᱢᱚᱜ ᱠᱟᱱᱟ, ᱚᱞᱨᱮᱰᱤ ᱦᱳᱴᱮᱞ ᱤᱱᱰᱟᱥᱴᱨᱤ ᱥᱚᱸᱜᱮ ᱥᱚᱸᱜᱮ ᱛᱮ ᱴᱩᱨᱤᱡᱚᱢ ᱤᱱᱰᱟᱥᱴᱨᱤ ᱦᱚᱸ ᱯᱩᱨᱟᱹ ᱞᱚᱠᱰᱟᱣᱩᱱ ᱥᱮᱫ ᱪᱟᱞᱟᱜ ᱠᱟᱱᱟ᱾ ᱢᱟᱱᱮ ᱵᱤᱫᱮᱥᱤ ᱯᱚᱨᱡᱚᱴᱚᱠ ᱠᱷᱚᱱ ᱡᱮ ᱴᱟᱠᱟ ᱯᱚᱭᱥᱟ ᱵᱷᱟᱨᱚᱛᱟᱜ ᱤᱱᱠᱟᱢ ᱦᱩᱭᱩᱜ ᱠᱟᱱ ᱛᱟᱦᱮᱱᱟ, ᱚᱱᱟ ᱚᱞᱨᱮᱰᱤ ᱞᱚᱥ ᱨᱮ ᱪᱟᱞᱟᱜ ᱠᱟᱱᱟ᱾ ᱚᱞᱨᱮᱰᱤ ᱞᱚᱥ ᱠᱟᱱᱟ ᱮᱵᱚᱝ ᱵᱷᱚᱵᱤᱥᱥᱚᱛ ᱨᱮ ᱟᱨᱦᱚᱸ ᱟᱭᱢᱟ ᱞᱚᱥ ᱥᱮᱫ ᱪᱟᱞᱟᱜ ᱠᱟᱱᱟ᱾ ᱮᱵᱚᱝ ᱱᱤᱭᱟᱹ ᱥᱚᱸᱜᱮ ᱥᱚᱸᱜᱮ ᱛᱮ ᱵᱤᱥᱮᱥᱚᱡᱽᱜᱚᱣᱟᱜ ᱢᱮᱱ ᱠᱟᱱᱟ ᱡᱮ ᱠᱷᱟᱹᱞᱤ ᱞᱚᱥ ᱫᱚ ᱵᱟᱝ, ᱚᱱᱟ ᱥᱚᱸᱜᱮ ᱥᱚᱸᱜᱮ ᱛᱮ ᱟᱵᱚ ᱫᱤᱥᱚᱢ ᱨᱮᱱ ᱟᱭᱢᱟ ᱦᱚᱲ ᱱᱚᱠᱨᱤ ᱠᱚ ᱟᱫᱟ᱾ विदेशों से लोगों के आने पर पाबंदी से पर्यटन और विमानन क्षेत्र को 8,500 करोड़ रुपए के नुकसान का अंदेशा है। मार्केट एक्सपर्ट्स के मुताबिक, देश में यात्रा पर एक महीने के लिए लगाए गए प्रतिबंध का अर्थव्यवस्था पर बड़ा असर पड़ेगा। इससे होटल, विमानन और पर्यटन क्षेत्र में नौकरियां जाएंगी। ᱱᱤᱭᱟᱹ ᱨᱮᱱᱟᱜ ᱢᱤᱫᱴᱮᱱ ᱨᱤᱭᱮᱞ ᱵᱷᱤᱰᱤᱭᱳ ᱵᱚᱱ ᱧᱮᱞ ᱠᱟᱜ ᱞᱮᱜᱮ᱾ अब इस कोरोना वायरस ने सब कुछ जो है यहाँ खत्म कर दिया है और पर्यटन उद्योग को जो ठेस पहुंची है, वो निस्संदेह ही पूरी कश्मीर को डायरेक्टली या इनडायरेक्टली इफेक्ट करेगी। और अगर ऐसा ही चलता रहा तो निस्संदेह ही आने वाले दिन यहाँ कश्मीर में पर्यटन उद्योग से जुड़े लोगों के लिए काफी मुश्किल भरे होंगे। ᱠᱷᱟᱹᱞᱤ ᱴᱩᱨᱤᱡᱚᱢ ᱤᱱᱰᱟᱥᱴᱨᱤ ᱫᱚ ᱵᱟᱝ, ᱚᱱᱟ ᱠᱷᱚᱱ ᱞᱟᱹᱴᱩ ᱞᱟᱹᱴᱩ ᱢᱟᱨᱠᱮᱴ, ᱡᱟᱦᱟᱸ ᱫᱚ ᱟᱵᱚᱣᱟᱜ ᱯᱩᱨᱟᱹ ᱫᱩᱱᱤᱭᱟᱹ ᱪᱟᱞᱟᱜ ᱠᱟᱱᱟ, ᱡᱟᱦᱟᱸ ᱫᱚᱵᱚᱱ ᱟᱸᱡᱚᱢ ᱠᱟᱜ ᱜᱮᱭᱟ ᱥᱮᱭᱟᱨ ᱢᱟᱨᱠᱮᱴ, ᱥᱴᱚᱠ ᱢᱟᱨᱠᱮᱴ, ᱚᱱᱟ ᱨᱮᱱᱟᱜ ᱨᱤᱯᱳᱨᱴ ᱯᱩᱨᱟᱹ ᱠᱮ ᱯᱩᱨᱟᱹ ᱰᱟᱣᱩᱱ ᱪᱟᱞᱟᱜ ᱠᱟᱱᱟ᱾ ᱛᱟᱨ ᱢᱟᱱᱮ ᱵᱩᱡᱷᱟᱹᱣ ᱧᱟᱢᱚᱜ ᱠᱟᱱᱟ, ᱵᱷᱚᱵᱤᱥᱥᱚᱛ ᱨᱮ ᱱᱤᱛᱚᱜ ᱡᱩᱫᱤ ᱥᱮᱭᱟᱨ ᱢᱟᱨᱠᱮᱴ ᱰᱟᱣᱩᱱᱚᱜ ᱠᱟᱱᱟ, ᱛᱟᱦᱚᱞᱮ ᱵᱷᱚᱵᱤᱥᱥᱚᱛ ᱨᱮ ᱟᱵᱚ ᱟᱨᱚ ᱛᱤᱱᱟᱹᱜ ᱞᱟᱹᱴᱩ ᱢᱟᱱᱫᱟ ᱵᱚᱦᱚᱱ ᱦᱩᱭᱩᱜ ᱛᱟᱵᱚᱱᱟ, ᱥᱮᱴᱟ ᱵᱟᱵᱚᱱ ᱵᱩᱡᱷᱟᱹᱣ ᱧᱟᱢ ᱫᱟᱲᱮᱭᱟᱜ ᱠᱟᱱᱟ᱾ ᱱᱤᱛᱚᱜ ᱦᱟᱹᱵᱤᱡ ᱛᱮ ᱨᱤᱯᱳᱨᱴ ᱮ ᱢᱮᱱᱫᱟ ᱡᱮ ᱞᱚᱠᱠᱷᱚ ᱞᱚᱠᱠᱷᱚ ᱠᱳᱴᱤ ᱴᱟᱠᱟ ᱞᱚᱥ ᱪᱟᱞᱟᱣ ᱟᱠᱟᱱᱟ᱾ ᱵᱷᱚᱵᱤᱥᱥᱚᱛ ᱨᱮ ᱟᱨ ᱛᱤᱱᱟᱹᱜ ᱜᱟᱱ ᱞᱚᱥ ᱪᱟᱞᱟᱜᱼᱟ ᱢᱮᱱᱛᱮ, ᱥᱮᱴᱟ ᱟᱵᱚ ᱵᱩᱡᱷᱟᱹᱣ ᱫᱟᱭ᱾ शेयर बाजार भी लगातार गिरावट का रिकॉर्ड बनाता जा रहा है। भारतीय शेयर बाजार में गुरुवार को इतिहास की दूसरी सबसे बड़ी गिरावट दर्ज की गई। शेयर मार्केट में आई भारी गिरावट के कारण गुरुवार को देश के शेयर मार्केट में निवेशकों के 11 लाख करोड़ रुपए डूब गए। सोमवार को ही शेयर मार्केट में 6.5 लाख करोड़ रुपए का नुकसान हुआ था। एक महीने में भारत के शेयर मार्केट में करीब 33 लाख करोड़ रुपए डूब डूब गए। मंदी का सामना कर रहे भारत की अर्थव्यवस्था पर लगातार हो रही इस गिरावट का भारी असर पड़ेगा। ᱱᱤᱭᱟᱹ ᱢᱩᱦᱩᱨᱛᱮ ᱡᱩᱫᱤ ᱱᱚᱝᱠᱟᱱ ᱯᱚᱨᱤᱥᱛᱷᱤᱛᱤ ᱥᱨᱤᱥᱴᱤ ᱞᱮᱱᱠᱷᱟᱱ, ᱛᱟᱦᱚᱞᱮ ᱵᱷᱚᱵᱤᱥᱥᱚᱛ ᱨᱮ ᱮᱢᱚᱱ ᱵᱚᱛᱚᱨ ᱯᱚᱨᱤᱥᱛᱷᱤᱛᱤ ᱥᱨᱤᱥᱴᱤᱜ ᱠᱟᱱᱟ, ᱡᱮᱴᱟ ᱟᱵᱚ ᱪᱤᱱᱛᱟᱹ ᱛᱮᱦᱚᱸ ᱵᱟᱵᱚᱱ ᱧᱟᱢᱟ᱾ ᱠᱟᱨᱚᱱ ᱱᱤᱛᱚᱜ ᱚᱞᱨᱮᱰᱤ ᱨᱤᱯᱳᱨᱴ ᱧᱮᱞ ᱧᱟᱢᱚᱜ ᱠᱟᱱᱟ ᱡᱮ ᱞᱚᱠᱠᱷᱚ ᱞᱚᱠᱠᱷᱚ ᱠᱳᱴᱤ ᱠᱳᱴᱤ ᱦᱚᱲ ᱱᱚᱠᱨᱤ ᱠᱷᱚᱡ ᱪᱷᱩᱴᱠᱟᱨᱟ ᱦᱟᱛᱟᱣ ᱦᱩᱭᱩᱜ ᱠᱟᱱ ᱛᱟᱠᱚᱣᱟ, ᱱᱚᱠᱨᱤ ᱟᱲᱟᱜ ᱜᱤᱰᱤ ᱦᱩᱭᱩᱜ ᱠᱟᱱ ᱛᱟᱠᱚᱣᱟ᱾ ᱠᱟᱨᱚᱱ ᱩᱯᱟᱹᱭ ᱵᱟᱹᱱᱩᱜ ᱠᱟᱫᱟ, ᱱᱤᱛᱚᱜ ᱱᱚᱠᱨᱤ ᱵᱟᱠᱚ ᱟᱲᱟᱜ ᱜᱤᱰᱤ ᱞᱮᱠᱷᱟᱡ ᱦᱚᱸ᱾ ᱠᱟᱨᱚᱱ ᱥᱮᱠᱴᱟᱨ ᱜᱮ, ᱡᱟᱦᱟᱸ ᱥᱮᱠᱴᱟᱨ ᱨᱮᱠᱚ ᱠᱟᱹᱢᱤᱭᱮᱫ ᱠᱟᱱ ᱛᱟᱦᱮᱱᱟ ᱱᱩᱠᱩ, ᱚᱱᱟ ᱥᱮᱠᱴᱟᱨ ᱜᱮ ᱡᱩᱫᱤ ᱵᱚᱱᱫ ᱞᱮᱱᱠᱷᱟᱡ, ᱛᱟᱦᱚᱞᱮ ᱱᱚᱠᱨᱤ ᱠᱷᱚᱡ ᱠᱤᱱᱛᱩ ᱚᱴᱳᱢᱮᱴᱤᱠ ᱩᱱᱠᱩ ᱟᱲᱟᱜ ᱜᱤᱰᱤ ᱦᱩᱭᱩᱜ ᱠᱟᱱ ᱛᱟᱠᱚᱣᱟ᱾ ᱟᱨ ᱤᱱᱟᱹ ᱥᱚᱸᱜᱮ ᱥᱚᱸᱜᱮ ᱛᱮ ᱠᱷᱟᱹᱞᱤ ᱱᱤᱛᱚᱜ ᱫᱚ ᱵᱟᱝ, ᱵᱷᱚᱵᱤᱥᱥᱚᱛ ᱨᱮ ᱟᱨᱦᱚᱸ ᱟᱭᱢᱟ ᱠᱳᱴᱤ ᱠᱳᱴᱤ ᱦᱚᱲ ᱟᱠᱚᱣᱟᱜ ᱱᱚᱠᱨᱤ ᱠᱚ ᱟᱫᱟ, ᱚᱱᱟ ᱨᱮᱱᱟᱜ ᱨᱤᱯᱳᱨᱴ ᱱᱤᱛᱚᱜ ᱧᱮᱞ ᱧᱟᱢᱚᱜ ᱠᱟᱱᱟ᱾ ᱮᱵᱚᱝ ᱵᱷᱚᱵᱤᱥᱥᱚᱛ ᱨᱮ ᱥᱮᱴᱟ ᱵᱟᱥᱛᱚᱵ ᱜᱮ ᱦᱩᱭᱩᱜᱼᱟ ᱵᱚᱞᱮ ᱤᱧᱟᱹᱜ ᱫᱷᱟᱨᱚᱱᱟ ᱦᱩᱭᱩᱜ ᱠᱟᱱᱟ᱾ भारत के अंदर 40 करोड़ ऐसे लोग हैं काम करने वाले, जो कि अनऑर्गेनाइज्ड और इनफॉर्मल सेक्टर में काम करते हैं, तो उनके ऊपर बहुत बड़ी समस्या आ गई है। उनकी जॉब्स दोस्तों उनके पास नहीं है। कोरोना की वजह से भारत की जीडीपी 1% और गिर सकती है। 1% जीडीपी गिरने से सीधे 16 लाख नौकरियां खत्म हो जाएंगी। अब समझ लीजिए कि इसके साथ 1 परसेंटेज पॉइंट और भी जा सकती है नीचे। और आपको समझना, ये पॉइंट्स नंबर्स नहीं है खाली, कि ये लोगों की जिंदगी है। ᱦᱮᱸ ᱯᱷᱨᱮᱱᱰ, ᱱᱚᱜᱼᱚᱭ ᱡᱮ ᱱᱤᱛᱚᱜ ᱵᱚᱛᱚᱨ ᱜᱮ ᱯᱚᱨᱤᱥᱛᱷᱤᱛᱤ ᱧᱮᱞᱚᱜ ᱠᱟᱱᱟ, ᱱᱤᱭᱟᱹ ᱯᱚᱨᱤᱥᱛᱷᱤᱛᱤ ᱵᱷᱚᱵᱤᱥᱥᱚᱛ ᱨᱮ ᱟᱨᱦᱚᱸ ᱰᱮᱧᱡᱟᱨ ᱚᱵᱚᱥᱛᱷᱟ ᱨᱮ ᱛᱤᱸᱜᱩᱜᱼᱟ᱾ ᱟᱫᱚ ᱢᱟ ᱵᱩᱡᱷᱟᱹᱣ ᱟᱵᱚᱱ, ᱟᱵᱚ ᱡᱟᱹᱥᱛᱤ ᱥᱮ ᱡᱟᱹᱥᱛᱤ ᱱᱤᱭᱟᱹ ᱵᱷᱤᱰᱤᱭᱳ ᱵᱚᱱ ᱥᱮᱭᱟᱨᱟ, ᱟᱨ ᱥᱮᱭᱟᱨ ᱠᱟᱛᱮ ᱡᱚᱛᱚ ᱦᱚᱲ ᱵᱚᱱ ᱵᱩᱡᱷᱟᱹᱣ ᱦᱚᱪᱚ ᱠᱚᱣᱟ, ᱮᱵᱚᱝ ᱡᱟᱦᱟᱸᱭ ᱵᱟᱠᱚ ᱵᱩᱡᱷᱟᱹᱣ ᱧᱟᱢ ᱮᱫᱟ, ᱡᱚᱛᱚ ᱦᱚᱲ ᱞᱚᱠᱰᱟᱣᱩᱱ ᱵᱟᱠᱚ ᱢᱟᱱᱟᱣ ᱮᱫᱟ, ᱩᱱᱠᱩ ᱞᱚᱠᱰᱟᱣᱩᱱ ᱵᱚᱱ ᱢᱟᱱᱟᱣ ᱦᱚᱪᱚ ᱠᱚᱣᱟ, ᱡᱟᱛᱮ ᱟᱹᱰᱤ ᱩᱥᱟᱹᱨᱟ, ᱚᱨᱛᱷᱟᱛ ᱱᱤᱭᱟᱹ ᱜᱮᱯ, ᱱᱚᱜᱼᱚᱭ ᱡᱮ ᱞᱚᱠᱰᱟᱣᱩᱱ ᱨᱮᱱᱟᱜ ᱜᱮᱯ ᱛᱤᱱᱟᱹᱜ ᱞᱟᱹᱴᱩ ᱪᱟᱞᱟᱜᱼᱟ, ᱩᱱᱟᱹᱜ ᱜᱮ ᱠᱤᱱᱛᱩ ᱟᱵᱚᱣᱟᱜ ᱵᱷᱚᱵᱤᱥᱥᱚᱛ ᱨᱮᱱᱟᱜ ᱚᱵᱚᱥᱛᱷᱟ ᱰᱮᱧᱡᱟᱨ ᱥᱮᱫ ᱪᱟᱞᱟᱜᱼᱟ᱾ ᱱᱤᱭᱟᱹ ᱜᱮᱯ ᱛᱤᱱᱟᱹᱜ ᱜᱮ ᱠᱟᱹᱴᱤᱡᱚᱜᱼᱟ, ᱩᱱᱟᱹᱜ ᱩᱥᱟᱹᱨᱟ ᱟᱵᱚ ᱱᱤᱭᱟᱹ ᱵᱤᱯᱚᱫ ᱠᱷᱚᱡ ᱥᱚᱞᱩᱥᱚᱱ ᱵᱚᱱ ᱧᱟᱢᱟ᱾ ᱟᱵᱚ ᱵᱚᱱ ᱵᱩᱡᱷᱟᱹᱣᱟ, ᱚᱱᱟ ᱥᱚᱸᱜᱮ ᱥᱚᱸᱜᱮ ᱛᱮ ᱦᱚᱲ ᱵᱚᱱ ᱵᱩᱡᱷᱟᱹᱣ ᱠᱚᱣᱟ᱾ ᱪᱤᱠᱟᱹᱛᱮ ᱵᱟᱠᱚ ᱵᱩᱡᱷᱟᱹᱣᱟ ᱦᱚᱲ? ᱠᱟᱨᱚᱱ ᱡᱚᱛᱚ ᱦᱚᱲ ᱜᱮ ᱦᱚᱲ ᱠᱟᱱᱟ ᱵᱚᱱ, ᱦᱚᱲ ᱵᱩᱡᱷᱟᱹᱣ ᱨᱮᱱᱟᱜ ᱩᱪᱤᱛ ᱠᱟᱱ ᱛᱟᱵᱚᱱᱟ, ᱦᱚᱲ ᱵᱚᱱ ᱵᱩᱡᱷᱟᱹᱣᱟ᱾ ᱪᱮᱫᱟᱜ ᱵᱟᱭ ᱵᱩᱡᱷᱟᱹᱣᱟ? ᱵᱩᱡᱷᱟᱹᱣ ᱛᱮᱜᱮ ᱦᱩᱭᱩᱜ ᱛᱟᱭᱟ᱾ ᱟᱵᱚ ᱫᱚ ᱦᱚᱲ ᱠᱟᱱᱟ ᱵᱚᱱ, ᱤᱱᱥᱟᱱ ᱠᱟᱱᱟ ᱵᱚᱱ, ᱵᱷᱚᱵᱤᱥᱥᱚᱛ ᱵᱩᱡᱷᱟᱹᱣ ᱠᱟᱛᱮ ᱵᱚᱱ ᱪᱟᱞᱟᱜᱼᱟ᱾ ᱚᱨᱛᱷᱟᱛ ᱵᱷᱚᱵᱤᱥᱥᱚᱛ ᱵᱩᱡᱷᱟᱹᱣ ᱠᱟᱛᱮ ᱟᱨ ᱡᱩᱫᱤ ᱠᱷᱟᱨᱟᱯ ᱨᱟᱥᱛᱟ ᱛᱮᱵᱚᱱ ᱛᱟᱲᱟᱢ ᱠᱷᱟᱡ, ᱛᱟᱦᱚᱞᱮ ᱫᱚ ᱥᱮᱴᱟ ᱫᱚ ᱟᱵᱚᱣᱟᱜ ᱵᱷᱩᱞ ᱠᱟᱱᱟ᱾ ᱚᱨᱛᱷᱟᱛ ᱤᱱᱥᱟᱱ ᱤᱱᱥᱟᱱ ᱜᱮᱭ ᱫᱷᱚᱝᱥᱚ ᱤᱫᱤ ᱠᱟᱱᱟ, ᱚᱨᱛᱷᱟᱛ ᱟᱢ ᱟᱢᱜᱮᱢ ᱱᱚᱥᱴᱚ ᱦᱚᱪᱚ ᱠᱟᱱᱟ᱾ ᱚᱨᱛᱷᱟᱛ ᱵᱩᱡᱷᱟᱹᱣ ᱟᱵᱚᱱ ᱡᱟᱛᱮ ᱵᱷᱚᱵᱤᱥᱥᱚᱛ ᱨᱮ ᱱᱚᱝᱠᱟ ᱯᱚᱨᱤᱥᱛᱷᱤᱛᱤ ᱵᱟᱝ ᱦᱤᱡᱩᱜ, ᱚᱱᱟ ᱵᱚ ᱮᱠᱢᱟᱛᱨᱚ ᱟᱴᱠᱟᱣ ᱟᱵᱚᱱ ᱱᱤᱛᱚᱜ ᱜᱮ᱾ ᱠᱟᱨᱚᱱ ᱵᱷᱚᱵᱤᱥᱥᱚᱛ ᱨᱮ ᱠᱚᱴᱷᱤᱱ ᱯᱚᱨᱤᱥᱛᱷᱤᱛᱤ ᱨᱮ ᱟᱵᱚ ᱢᱚᱠᱟᱵᱤᱞᱟ ᱟᱨᱦᱚᱸ ᱠᱚᱴᱷᱤᱱᱚᱜ ᱛᱟᱵᱚᱱᱟ, ᱡᱮᱴᱟ ᱟᱵᱚ ᱯᱚᱠᱠᱷᱮ᱾